ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮ ᱛᱮᱵᱚᱱ ᱧᱮᱞᱟ ᱟᱹᱭᱟᱹᱛ ᱥᱟᱬᱮᱥ ᱥᱮ ᱥᱤᱱᱴᱮᱠᱥ ᱢᱮᱱᱛᱮ ᱪᱮᱫ ᱮᱢ ᱵᱩᱡᱟ, ᱡᱮᱞᱮᱧ ᱛᱮ ᱚᱞ ᱢᱮ᱾ ᱛᱮᱞᱟ, ᱟᱹᱭᱟᱹᱛ ᱥᱟᱬᱮᱥ ᱨᱮᱫᱚ ᱟᱹᱭᱟᱹᱛ ᱵᱮᱱᱟᱣ ᱨᱮᱱᱟᱜ ᱯᱟᱱᱟᱲᱦᱟᱣ ᱦᱩᱭᱩᱜᱼᱟ᱾ ᱱᱚᱣᱟ ᱯᱟᱱᱟᱲᱦᱟᱣ ᱫᱚ ᱵᱤᱱᱤᱥᱲᱤ, ᱛᱩᱞᱟᱹ ᱯᱟᱹᱭᱞᱟᱹᱱ ᱟᱨ ᱱᱟᱜᱟᱢᱟᱱ ᱢᱮᱫ ᱛᱮ ᱯᱟᱱᱟᱲᱦᱟᱣ ᱦᱩᱭᱩᱜᱼᱟ᱾ ᱵᱤᱱᱤᱥᱲᱤᱭᱟᱱ ᱟᱹᱭᱟᱹᱛ ᱥᱟᱬᱮᱥ ᱨᱮᱫᱚ ᱡᱟᱦᱟᱸ ᱯᱟᱹᱨᱥᱤ ᱨᱮᱭᱟᱜ ᱜᱮ ᱡᱟᱦᱟᱸ ᱜᱮ ᱢᱤᱫᱴᱟᱝ ᱱᱟᱝ ᱨᱮᱭᱟᱜ ᱟᱹᱲᱟᱹ ᱜᱟᱵᱟᱱ ᱨᱮᱭᱟᱜ ᱯᱟᱱᱟᱲᱦᱟᱣ ᱦᱩᱭᱩᱜᱼᱟ᱾ ᱛᱩᱞᱟᱹ ᱯᱟᱹᱭᱞᱟᱹᱭᱟᱱ ᱟᱹᱭᱟᱹᱛ ᱥᱟᱬᱮᱥ ᱨᱮᱫᱚ ᱵᱟᱨᱭᱟ ᱵᱟᱝᱠᱷᱟᱱ ᱥᱟᱸᱜᱮ ᱯᱟᱹᱨᱥᱤ ᱨᱮᱭᱟᱜ ᱟᱹᱭᱟᱹᱛ ᱜᱟᱵᱟᱱ ᱨᱮᱭᱟᱜ ᱢᱮᱫ ᱛᱮ ᱯᱟᱲᱦᱟᱣ ᱟᱠᱟᱫᱟ ᱠᱚ ᱛᱩᱞᱟᱹ ᱯᱟᱹᱭᱞᱟᱹ ᱠᱟᱛᱮ ᱵᱟᱨᱟᱵᱟᱨᱤ ᱟᱨ ᱵᱷᱮᱱᱮᱜᱟᱨ ᱠᱚ ᱧᱮᱞᱟ᱾ ᱱᱟᱜᱟᱢᱟᱱᱟᱜ ᱨᱮᱫᱚ ᱢᱤᱫᱴᱟᱝ ᱯᱟᱹᱨᱥᱤ ᱨᱮᱭᱟᱜ ᱦᱟᱱᱟ ᱱᱟᱣᱟ ᱱᱟᱝ ᱨᱮᱭᱟᱜ ᱯᱟᱱᱟᱲᱦᱟᱣ ᱠᱟᱛᱮ ᱟᱹᱭᱟᱹᱛ ᱵᱮᱱᱟᱣ ᱨᱮᱭᱟᱜ ᱢᱮᱫ ᱛᱮ ᱚᱱᱟ ᱨᱮᱭᱟᱜ ᱱᱟᱜᱟᱢ ᱩᱫᱩᱜ ᱥᱚᱫᱚᱨᱚᱜᱼᱟ᱾ ᱢᱟᱹᱱᱢᱤ ᱢᱚᱱᱮ ᱨᱮᱭᱟᱜ ᱠᱟᱛᱷᱟ ᱯᱩᱥᱴᱟᱹᱣ ᱥᱟᱺᱦᱤᱡ ᱯᱷᱚᱴᱮᱞ ᱵᱟᱠᱷᱨᱟ ᱟᱹᱲᱟᱹ ᱜᱩᱴ ᱜᱮ ᱟᱹᱭᱟᱹᱛ ᱠᱚ ᱢᱮᱛᱟᱜ ᱠᱟᱱᱟ᱾ ᱟᱹᱲᱟᱹ ᱢᱩᱨᱟᱹᱭ ᱟᱨ ᱨᱚᱱᱚᱲ ᱨᱮᱦᱚᱸ ᱟᱹᱭᱟᱹᱛ ᱨᱮᱭᱟᱜ ᱯᱟᱹᱱᱟᱹᱨᱥᱤ ᱫᱚ ᱱᱚᱝᱠᱟ ᱜᱮ ᱚᱞ ᱟᱠᱟᱱᱟ᱾ ᱭᱩᱨᱳᱯ ᱨᱤᱱᱤᱡ ᱛᱨᱮᱠᱥ ᱟᱨ ᱵᱷᱟᱨᱚᱛ ᱨᱤᱱᱤᱡ ᱯᱚᱛᱚᱧᱡᱚᱞᱤ ᱛᱤᱠᱤᱱ ᱠᱤᱱ ᱢᱮᱱ ᱟᱠᱟᱫᱟ, ᱯᱩᱥᱴᱟᱹᱣ ᱥᱟᱺᱦᱤᱡ ᱢᱮᱱᱮᱫ ᱨᱮᱭᱟᱜ ᱯᱩᱨᱟᱹ ᱢᱮᱱᱮᱫ ᱯᱷᱚᱴᱮᱞ ᱨᱟᱠᱟᱵ ᱞᱟᱹᱜᱤᱫ ᱟᱹᱲᱟᱹ ᱜᱩᱴ ᱜᱮ ᱟᱹᱭᱟᱹᱛ ᱠᱚ ᱢᱮᱛᱟᱜᱼᱟ᱾ ᱟᱹᱭᱟᱹᱛ ᱫᱚ ᱯᱟᱹᱨᱥᱤ ᱨᱮᱭᱟᱜ ᱢᱤᱱᱤᱫ ᱠᱟᱱᱟ᱾ ᱟᱨᱦᱚᱸ ᱟᱹᱭᱟᱹᱛ ᱨᱟᱹᱯᱩᱫ ᱠᱟᱛᱮ ᱟᱹᱲᱟᱹ ᱠᱚ ᱡᱩᱫᱟᱹ ᱡᱩᱫᱟᱹ ᱜᱟᱱᱚᱜᱼᱟ᱾ ᱢᱟᱹᱱᱢᱤᱭᱟᱜ ᱩᱭᱦᱟᱹᱨ, ᱵᱩᱯᱩᱡᱷᱟᱹᱣ ᱨᱚᱲ ᱟᱨ ᱵᱟᱝᱢᱟ ᱡᱟᱦᱟᱱᱟᱜ ᱩᱭᱦᱟᱹᱨ ᱟᱸᱜᱚᱪ ᱮᱢᱟᱱ ᱦᱚᱸ ᱟᱹᱭᱟᱹᱛ ᱦᱚᱛᱮ ᱛᱮᱜᱮ ᱦᱩᱭᱩᱜᱼᱟ᱾ ᱚᱱᱵᱤᱛᱟ ᱵᱤᱫᱷᱟᱱ ᱵᱟᱫ ᱨᱮᱠᱚ ᱢᱮᱱ ᱟᱠᱟᱫᱟ, ᱢᱩᱴᱷᱟᱹᱱ ᱜᱮ ᱟᱥᱚᱞᱟᱜ ᱠᱟᱱᱟ ᱟᱨ ᱢᱩᱴᱷᱟᱹᱱ ᱫᱚ ᱟᱹᱭᱟᱹᱛ ᱨᱮᱭᱟᱜ ᱦᱤᱸᱥ ᱨᱟᱹᱯᱩᱫ ᱠᱟᱱᱟ᱾ ᱢᱮᱱᱠᱷᱟᱱ ᱚᱵᱷᱤᱦᱤᱛᱟ ᱱᱚᱣᱟᱱ ᱵᱟᱫ ᱫᱚᱭ ᱢᱮᱱ ᱮᱫᱟ, ᱢᱩᱴᱷᱟᱹᱱ ᱜᱮ ᱟᱥᱚᱞᱟᱜ ᱠᱟᱱᱟ ᱟᱨ ᱟᱹᱭᱟᱹᱛ ᱫᱚ ᱢᱩᱴᱷᱟᱹᱱ ᱠᱚ ᱨᱮᱭᱟᱜ ᱜᱩᱴ ᱢᱩᱱᱩᱴᱷᱟᱹᱱ ᱠᱟᱱᱟ᱾ ᱵᱷᱚᱨᱛᱨᱤᱦᱚᱨᱤ ᱦᱚᱸ ᱟᱡᱟᱜ ᱵᱟᱠᱠᱚᱯᱚᱫᱤᱭᱚ ᱨᱮ ᱟᱹᱭᱟᱹᱛ ᱜᱮ ᱟᱥᱚᱞᱟᱜ ᱠᱟᱱᱟ ᱢᱮᱱᱛᱮ ᱢᱮᱱ ᱟᱠᱟᱫᱟ᱾ ᱚᱱᱵᱤᱛᱟ ᱵᱤᱫᱷᱟᱱ ᱵᱟᱫ ᱟᱨ ᱵᱷᱚᱨᱛᱨᱤᱦᱚᱨᱤᱭᱟᱜ ᱠᱟᱛᱷᱟ ᱜᱮ ᱯᱟᱹᱨᱥᱤ ᱥᱟᱬᱮᱥ ᱨᱮᱭᱟᱜ ᱢᱩᱞᱩᱠ ᱨᱮᱦᱚᱸ ᱦᱮᱸ ᱥᱟᱹᱨᱤ ᱟᱠᱟᱱᱟ, ᱵᱟᱝᱢᱟ ᱟᱹᱭᱟᱹᱛ ᱜᱮ ᱯᱟᱹᱨᱥᱤ ᱨᱮᱭᱟᱜ ᱦᱩᱰᱤᱧ ᱩᱛᱟᱹᱨ ᱡᱚᱛᱷᱟᱛ ᱟᱨ ᱟᱞᱜᱟ ᱢᱤᱱᱤᱫ ᱠᱟᱱᱟ ᱢᱮᱱᱛᱮ᱾ ᱪᱮᱛᱟᱱ ᱨᱮ ᱟᱹᱭᱟᱹᱛ ᱨᱮᱭᱟᱜ ᱡᱟᱦᱟᱸ ᱯᱟᱹᱱᱟᱹᱨᱥᱤ ᱚᱞ ᱟᱠᱟᱱᱟ, ᱚᱱᱟ ᱨᱮ ᱵᱟᱨᱭᱟ ᱠᱟᱛᱷᱟ ᱵᱟᱰᱟᱭᱚᱜᱼᱟ᱾ ᱢᱤᱫ ᱫᱚ ᱟᱹᱭᱟᱹᱛ ᱫᱚ ᱟᱹᱲᱟᱹ ᱠᱚ ᱨᱮᱭᱟᱜ ᱜᱩᱴ ᱠᱟᱱᱟ ᱟᱨ ᱵᱟᱨ ᱫᱚ ᱟᱹᱭᱟᱹᱛ ᱫᱚ ᱯᱩᱥᱴᱟᱹᱣ ᱛᱟᱦᱮᱱᱟ᱾ ᱟᱵᱚ ᱵᱚᱱ ᱧᱮᱞ ᱠᱮᱫᱟ, ᱟᱹᱭᱟᱹᱛ ᱫᱚ ᱟᱹᱲᱟᱹ ᱜᱩᱴ ᱠᱟᱱᱟ᱾ ᱱᱚᱣᱟ ᱦᱚᱸ ᱵᱟᱰᱟᱭᱮᱱᱟ, ᱟᱹᱭᱟᱹᱛ ᱫᱚ ᱟᱹᱲᱟᱹ ᱢᱩᱴᱷᱟᱹᱱ ᱨᱮ ᱦᱟᱹᱴᱤᱧ ᱫᱚ ᱡᱟᱣᱜᱮ ᱦᱩᱭᱩᱜ ᱞᱮᱠᱟᱱ ᱡᱤᱱᱤᱥ ᱫᱚ ᱵᱟᱝ ᱠᱟᱱᱟ ᱢᱮᱱᱛᱮ᱾ ᱛᱮᱦᱮᱧ ᱦᱚᱸ ᱫᱷᱟᱹᱨᱛᱤ ᱨᱮ ᱱᱚᱝᱠᱟᱱ ᱯᱟᱹᱨᱥᱤ ᱠᱚ ᱢᱮᱱᱟᱜ ᱜᱮᱭᱟ, ᱡᱟᱦᱟᱸ ᱨᱮᱭᱟᱜ ᱟᱹᱭᱟᱹᱛ ᱦᱚᱲ ᱵᱟᱠᱚ ᱨᱟᱹᱯᱩᱫ ᱟᱠᱟᱫᱟ᱾ ᱱᱚᱣᱟ ᱠᱚ ᱯᱟᱹᱨᱥᱤ ᱨᱮᱫᱚ ᱟᱹᱭᱟᱹᱛ ᱜᱮ ᱢᱮᱱᱟᱜᱼᱟ, ᱟᱹᱲᱟᱹ ᱫᱚ ᱵᱟᱹᱱᱩᱜᱼᱟ᱾ ᱟᱹᱭᱟᱹᱛ ᱫᱚ ᱟᱹᱲᱟᱹ ᱜᱩᱴ ᱠᱟᱱᱟ᱾ ᱠᱟᱛᱷᱟ ᱛᱮ ᱱᱚᱣᱟ ᱵᱩᱡᱷᱟᱹᱣ ᱫᱟᱲᱮᱭᱟᱜ ᱜᱮᱭᱟ ᱡᱮ ᱟᱹᱭᱟᱹᱛ ᱨᱮ ᱢᱤᱫᱴᱟᱝ ᱠᱷᱚᱱ ᱵᱟᱹᱲᱛᱤ ᱟᱹᱲᱟᱹ ᱛᱟᱦᱮᱱᱟ, ᱢᱮᱱᱠᱷᱟᱱ ᱱᱚᱣᱟ ᱠᱟᱛᱷᱟ ᱫᱚ ᱯᱩᱨᱟᱹᱯᱩᱨᱤ ᱫᱚ ᱵᱟᱝ ᱥᱟᱹᱨᱤᱭᱟ᱾ ᱢᱤᱫᱴᱟᱝ ᱟᱹᱲᱟᱹ ᱛᱮᱦᱚᱸ ᱟᱹᱭᱟᱹᱛ ᱵᱮᱱᱟᱜ ᱜᱮᱭᱟ᱾ ᱠᱟᱹᱴᱤᱡ ᱜᱤᱫᱽᱨᱟᱹ ᱡᱟᱦᱟᱸ ᱛᱤᱨᱮ ᱟᱡ ᱟᱭᱳ ᱡᱚᱢᱟᱜ ᱮ ᱠᱚᱭᱮᱭᱟ ᱥᱮ ᱵᱟᱝ ᱱᱩᱠᱩ ᱥᱟᱱᱟᱭᱟ, ᱩᱱᱤ ᱫᱚ ᱢᱤᱫᱴᱟᱝ ᱟᱹᱲᱟᱹ ᱢᱮᱱ ᱛᱮᱜᱮ ᱟᱡᱟᱜ ᱢᱚᱱᱮ ᱨᱮᱭᱟᱜ ᱠᱟᱛᱷᱟᱭ ᱵᱩᱡᱷᱟᱹᱣ ᱦᱚᱪᱚᱭᱮᱭᱟ᱾ ᱜᱟᱞᱢᱟᱨᱟᱣ ᱚᱠᱛᱮ ᱦᱚᱸ ᱢᱤᱫ ᱟᱹᱲᱟᱹ ᱟᱹᱭᱟᱹᱛ ᱵᱚᱱ ᱵᱮᱵᱷᱟᱨ ᱜᱮᱭᱟ᱾ ᱯᱚᱨᱛᱩᱞ ᱵᱚᱱ ᱧᱮᱞ ᱞᱮᱜᱮ᱾ ᱞᱮᱰᱷᱟᱭ ᱢᱮᱱᱫᱟ, "ᱛᱤᱥᱮᱢ ᱨᱩᱣᱟᱹᱲᱟ?" ᱠᱚᱸᱫᱟ, "ᱜᱟᱯᱟ᱾ ᱟᱨ ᱟᱢ ᱫᱚ?" ᱞᱮᱰᱷᱟ ᱩᱛᱛᱚᱨ, "ᱢᱮᱭᱟᱝ᱾" ᱠᱚᱸᱫᱟᱭ ᱞᱟᱹᱭᱫᱟ, "ᱞᱚᱫᱷᱮᱭᱟ ᱫᱚᱭ ᱨᱩᱣᱟᱹᱲᱮᱱᱟ?" ᱞᱮᱰᱷᱟᱭ ᱢᱮᱱᱫᱟ, "ᱦᱮᱸ᱾" ᱱᱚᱰᱮ ᱵᱚᱱ ᱧᱮᱞ ᱠᱮᱫᱟ ᱞᱮᱰᱷᱟ ᱟᱨ ᱠᱚᱸᱫᱟ ᱛᱟᱹᱠᱤᱱᱟᱜ ᱜᱟᱞᱢᱟᱨᱟᱣ ᱨᱮ ᱜᱟᱯᱟ, ᱢᱮᱭᱟᱝ ᱟᱨ ᱦᱮᱸ ᱟᱹᱭᱟᱹᱛ ᱫᱚ ᱵᱟᱝ ᱠᱟᱱᱛᱮ᱾ ᱱᱚᱣᱟ ᱜᱮ ᱡᱚᱢ ᱢᱮ ᱫᱮᱞᱟ, ᱚᱠᱟᱛᱮ? ᱱᱚᱰᱮ ᱠᱚᱦᱚᱸ ᱢᱤᱫ ᱟᱹᱲᱟᱹ ᱟᱹᱭᱟᱹᱛ ᱠᱟᱱ ᱜᱮᱭᱟ᱾ ᱫᱤᱱᱟᱹᱢ ᱫᱤᱱ ᱱᱚᱝᱠᱟᱱᱟᱜ ᱟᱹᱭᱟᱹᱛ ᱠᱚᱜᱮ ᱟᱵᱚ ᱵᱚᱱ ᱨᱚᱲ ᱠᱟᱱᱟ, ᱢᱮᱱᱠᱷᱟᱱ ᱱᱚᱣᱟ ᱫᱚ ᱯᱩᱨᱟᱹ ᱟᱹᱭᱟᱹᱛ ᱜᱮ ᱟᱹᱲᱟᱹ ᱪᱷᱟᱱ ᱠᱟᱛᱮᱭᱟᱜ ᱨᱚᱲ ᱠᱟᱱᱟ ᱢᱮᱱᱛᱮ ᱦᱚᱸᱵᱚᱱ ᱢᱮᱱ ᱫᱟᱲᱮᱭᱟᱜᱼᱟ᱾ ᱚᱱᱟ ᱫᱚ ᱡᱩᱫᱟᱹ ᱠᱟᱛᱷᱟ ᱠᱟᱱᱟ᱾ ᱟᱹᱭᱟᱹᱛ ᱵᱮᱱᱟᱣ ᱨᱮ ᱪᱮᱫ ᱠᱚ ᱞᱟᱹᱠᱛᱤᱜᱼᱟ? ᱟᱹᱲᱟᱹ ᱨᱮᱭᱟᱜ ᱫᱚ ᱢᱚᱬᱮ ᱜᱚᱴᱟᱝ ᱞᱟᱹᱠᱛᱤᱭᱟᱱ ᱡᱤᱱᱤᱥ ᱠᱚ ᱢᱮᱱᱟᱜ ᱟᱠᱟᱫᱟ᱾ ᱯᱩᱥᱴᱟᱹᱣ, ᱫᱟᱲᱮ, ᱥᱟᱱᱟᱝ, ᱥᱚᱱᱩᱯᱩᱨ ᱟᱨ ᱨᱚᱱᱚᱲ ᱞᱮᱠᱟᱛᱮ ᱵᱟᱨᱟᱵᱟᱨᱤ᱾ ᱯᱩᱥᱴᱟᱹᱣ᱾ ᱯᱩᱥᱴᱟᱹᱣ ᱢᱮᱱᱮᱛ ᱫᱚ ᱟᱹᱭᱟᱹᱛ ᱨᱮᱭᱟᱜ ᱟᱹᱲᱟᱹ ᱠᱚ ᱯᱩᱥᱴᱟᱹᱣ ᱵᱩᱡᱷᱟᱹᱜ ᱢᱟ᱾ ᱫᱟᱲᱮ, ᱱᱚᱰᱮ ᱟᱹᱲᱟᱹ ᱠᱚ ᱟᱠᱚ ᱛᱟᱞᱟᱨᱮ ᱜᱟᱛᱮ ᱠᱚᱜ ᱨᱮᱭᱟᱜ ᱫᱟᱲᱮ ᱛᱟᱦᱮᱱ ᱢᱟ᱾ ᱢᱮᱛᱟᱜ ᱢᱮ, ᱟᱹᱲᱟᱹ ᱠᱚ ᱛᱟᱞᱟ ᱢᱮᱱᱮᱛ ᱠᱚ ᱯᱟᱱᱛᱮᱜ ᱢᱟ᱾ ᱡᱮᱞᱮᱠᱟ, ᱩᱱᱤ ᱫᱚ ᱫᱟᱨᱮ ᱨᱮ ᱫᱷᱤᱨᱤᱭ ᱫᱩᱞᱟ᱾ ᱱᱚᱣᱟ ᱟᱹᱭᱟᱹᱛ ᱨᱮ ᱢᱮᱱᱮᱛ ᱵᱟᱝ ᱯᱩᱥᱴᱟᱹᱣ ᱞᱮᱱᱟ᱾ ᱪᱮᱫᱟᱜ? ᱦᱚᱲ ᱫᱚ ᱫᱟᱨᱮ ᱨᱮᱫᱚ ᱫᱷᱤᱨᱤ ᱫᱚ ᱵᱟᱠᱚ ᱫᱩᱞᱟ, ᱵᱤᱪᱠᱚᱢ ᱫᱟᱜ ᱠᱚ ᱫᱩᱞᱟ᱾ ᱱᱚᱣᱟ ᱟᱹᱭᱟᱹᱛ ᱨᱮ ᱟᱹᱲᱟᱹ ᱠᱚ ᱛᱟᱞᱟᱨᱮ ᱢᱮᱱᱮᱛ ᱵᱟᱝ ᱯᱟᱱᱛᱮᱜ ᱠᱟᱱᱟ᱾ ᱮᱱᱠᱷᱟᱱ ᱱᱚᱣᱟ ᱫᱚᱵᱚᱱ ᱢᱮᱱᱟ ᱟᱹᱲᱟᱹ ᱨᱮ ᱢᱮᱱᱮᱛ ᱠᱚ ᱯᱟᱱᱛᱮᱜ ᱨᱮᱭᱟᱜ ᱫᱟᱲᱮ ᱵᱟᱹᱱᱩᱜᱼᱟ᱾ ᱥᱟᱱᱟᱝ, ᱟᱹᱭᱟᱹᱛ ᱯᱟᱲᱦᱟᱣ ᱞᱮᱠᱷᱟᱱ ᱵᱟᱲᱟᱭ ᱨᱮᱭᱟᱜ ᱥᱟᱱᱟᱝ ᱟᱨᱦᱚᱸ ᱵᱟᱹᱲᱛᱤ ᱤᱫᱤᱜ ᱢᱟ᱾ ᱥᱩᱱᱩᱯᱩᱨ, ᱟᱹᱲᱟᱹ ᱠᱚ ᱥᱩᱨ ᱥᱩᱯᱩᱨ ᱛᱟᱦᱮᱱ ᱢᱟ᱾ ᱨᱚᱱᱚᱲ ᱞᱮᱠᱟᱛᱮ ᱵᱟᱨᱟᱵᱟᱨᱤ᱾ ᱨᱚᱱᱚᱲ ᱞᱮᱠᱟᱛᱮ ᱵᱟᱨᱟᱵᱟᱨᱤ ᱫᱚ ᱯᱟᱨᱛᱩᱞ ᱛᱮᱵᱚᱱ ᱵᱩᱡᱷᱟᱹᱣᱟ᱾ ᱦᱚᱲ ᱦᱤᱡᱩᱜ ᱠᱟᱱᱟ, ᱜᱟᱹᱰᱤ ᱦᱤᱡᱩᱜ ᱠᱟᱱᱟ᱾ ᱱᱚᱰᱮ ᱦᱚᱲ ᱟᱨ ᱦᱤᱡᱩᱜ ᱫᱚ ᱨᱚᱱᱚᱲ ᱞᱮᱠᱟᱛᱮ ᱵᱟᱨᱟᱵᱟᱨᱤ ᱵᱟᱝ ᱦᱩᱭ ᱞᱮᱱᱟ᱾ ᱪᱮᱫᱟᱜ ᱥᱮ ᱦᱚᱲ ᱫᱚ ᱡᱤᱣᱤᱭᱟᱱ ᱠᱟᱱᱟᱭ ᱟᱨ ᱡᱤᱣᱤᱭᱟᱱ ᱠᱟᱱ ᱠᱷᱟᱱ ᱫᱚᱭ ᱡᱤᱣᱤᱭᱟᱱ ᱠᱟᱱᱟᱭ ᱢᱮᱱᱛᱮ ᱵᱩᱡᱷᱟᱹᱜ ᱢᱟ᱾ ᱚᱱᱠᱟᱜᱮ ᱜᱟᱹᱰᱤ ᱟᱨ ᱦᱤᱡᱩᱜ ᱨᱚᱱᱚᱲ ᱞᱮᱠᱟᱛᱮ ᱫᱚ ᱵᱟᱝ ᱵᱟᱨᱟᱵᱟᱨᱤ ᱞᱮᱱᱟ᱾ ᱪᱮᱫᱟᱜ ᱥᱮ ᱜᱟᱹᱰᱤ ᱫᱚ ᱡᱤᱣᱤᱭᱟᱱ ᱫᱚ ᱵᱟᱝ ᱠᱟᱱᱟ, ᱵᱮᱡᱤᱣᱤᱭᱟᱱ ᱠᱟᱱᱟ᱾ ᱚᱱᱟᱛᱮ ᱜᱟᱹᱰᱤ ᱨᱮᱫᱚ ᱵᱟᱝ ᱞᱟᱜᱟᱫ ᱞᱟᱹᱠᱛᱤ᱾ ᱨᱚᱱᱚᱲ ᱞᱮᱠᱟᱛᱮ ᱱᱚᱣᱟ ᱟᱹᱭᱟᱹᱛ ᱠᱤᱱ ᱵᱟᱨᱟᱵᱟᱨᱤ ᱞᱮᱱᱠᱷᱟᱱ ᱱᱚᱝᱠᱟ ᱠᱚ ᱢᱮᱱ ᱠᱮᱭᱟ, ᱦᱚᱲᱮ ᱦᱤᱡᱩᱜ ᱠᱟᱱᱟ, ᱜᱟᱹᱰᱤ ᱦᱤᱡᱩᱜ ᱠᱟᱱᱟ᱾ ᱟᱹᱭᱟᱹᱛ ᱨᱮᱭᱟᱜ ᱦᱤᱸᱥ᱾ ᱟᱹᱭᱟᱹᱛ ᱨᱮᱭᱟᱜ ᱫᱚ ᱵᱟᱨᱭᱟ ᱦᱤᱸᱥ ᱢᱮᱱᱟᱜ ᱟᱠᱟᱫᱟ᱾ ᱱᱚᱣᱟ ᱫᱚ ᱥᱠᱩᱞ ᱠᱚᱨᱮ ᱠᱷᱚᱱ ᱵᱚ ᱯᱟᱲᱦᱟᱣ ᱟᱹᱜᱩ ᱟᱠᱟᱫᱟ᱾ ᱢᱤᱫ ᱫᱚ ᱢᱩᱛᱟᱹᱱ ᱥᱮ ᱥᱟᱵᱡᱮᱠᱴ ᱟᱨ ᱵᱟᱨ ᱫᱚ ᱞᱟᱹᱭᱛᱟᱱ ᱥᱮ ᱯᱨᱮᱰᱤᱠᱮᱴ᱾ ᱢᱩᱛᱟᱹᱱ ᱥᱮ ᱥᱟᱵᱡᱮᱠᱴ᱾ ᱟᱹᱭᱟᱹᱛ ᱨᱮ ᱡᱟᱦᱟᱸ ᱥᱮ ᱵᱟᱝ ᱡᱟᱦᱟᱸᱭ ᱵᱟᱵᱚᱛ ᱠᱟᱛᱷᱟ ᱠᱚ ᱞᱟᱹᱭᱩᱜ ᱠᱟᱱᱟ, ᱚᱱᱟ ᱫᱚ ᱢᱩᱛᱟᱹᱱ᱾ ᱥᱟᱨᱮᱡᱟᱜ ᱠᱚᱫᱚ ᱞᱟᱹᱭᱛᱟᱱ᱾ ᱡᱮᱞᱮᱠᱟ, ᱞᱮᱯᱟᱭᱮ ᱡᱚᱢᱟ᱾ ᱱᱚᱰᱮ ᱞᱮᱯᱟ ᱫᱚ ᱢᱩᱛᱟᱹᱱ ᱠᱟᱱᱟᱭ, ᱪᱮᱫᱟᱜ ᱥᱮ ᱱᱚᱣᱟ ᱟᱹᱭᱟᱹᱛ ᱨᱮᱭᱟᱜ ᱠᱟᱛᱷᱟ ᱠᱚᱫᱚ ᱞᱮᱯᱟ ᱵᱟᱵᱚᱛ ᱞᱟᱹᱭᱩᱜᱚᱜ ᱠᱟᱱᱟ᱾ ᱞᱟᱹᱭᱛᱟᱱ ᱥᱮ ᱯᱨᱮᱰᱤᱠᱮᱴ᱾ ᱟᱹᱭᱟᱹᱛ ᱨᱮ ᱢᱩᱛᱟᱹᱱ ᱵᱟᱵᱚᱛ ᱛᱮ ᱵᱟᱰᱟᱭᱟᱱ ᱧᱟᱢᱚᱜᱼᱟ, ᱚᱱᱟ ᱜᱮ ᱞᱟᱹᱭᱛᱟᱱ ᱠᱟᱱᱟ᱾ ᱥᱚᱡᱷᱮ ᱛᱮᱫᱚ ᱢᱩᱛᱟᱹᱱ ᱵᱮᱜᱚᱨ ᱥᱟᱨᱮᱡ ᱟᱹᱲᱟᱹ ᱠᱚᱫᱚ ᱞᱟᱹᱭᱛᱟᱱ ᱠᱟᱱᱟ᱾ ᱞᱮᱯᱟᱭᱮ ᱡᱚᱢᱟ ᱟᱹᱭᱟᱹᱛ ᱨᱮ ᱮ ᱡᱚᱢᱟ ᱫᱚ ᱞᱟᱹᱭᱛᱟᱱ ᱠᱟᱱᱟ᱾ ᱟᱹᱭᱟᱹᱛ ᱥᱤᱨᱡᱚᱱ᱾ ᱟᱹᱭᱟᱹᱛ ᱫᱚ ᱢᱩᱴᱷᱟᱹᱱ ᱛᱮ ᱵᱮᱱᱟᱜᱼᱟ᱾ ᱟᱹᱭᱟᱹᱛ ᱵᱮᱱᱟᱜ ᱡᱚᱠᱷᱮᱡ ᱡᱟᱦᱟᱸ ᱠᱟᱛᱷᱟ ᱠᱚ ᱵᱟᱰᱟᱭ ᱞᱟᱹᱠᱛᱤ ᱠᱟᱱᱟ, ᱚᱱᱟ ᱠᱚᱫᱚ ᱟᱹᱲᱟᱹ ᱞᱮᱛᱟᱲ, ᱢᱤᱫ ᱞᱮᱠᱟᱱ ᱟᱹᱲᱟᱹ, ᱚᱲᱪᱷᱟᱱ ᱟᱨ ᱟᱹᱲᱟᱹ ᱚᱯᱮᱞ᱾ ᱯᱳᱭᱞᱳ ᱨᱮᱭᱟᱜ ᱟᱹᱲᱟᱹ ᱞᱮᱛᱟᱲ ᱥᱮ ᱣᱟᱨᱰ ᱥᱤᱠᱩᱭᱮᱱᱥ᱾ ᱟᱹᱲᱟᱹ ᱞᱮᱛᱟᱲ ᱫᱚ ᱵᱟᱝᱞᱟ, ᱦᱤᱱᱫᱤ, ᱤᱝᱨᱮᱡᱤ ᱠᱚᱨᱮ ᱜᱮ ᱛᱟᱦᱮᱱᱟ᱾ ᱥᱟᱱᱛᱟᱲᱤ ᱯᱟᱹᱨᱥᱤ ᱨᱮᱫᱚ ᱵᱟᱹᱱᱩᱜ ᱟᱱᱟᱝ᱾ ᱥᱟᱱᱛᱟᱲᱤ ᱯᱟᱹᱨᱥᱤ ᱨᱮᱭᱟᱜ ᱱᱚᱣᱟ ᱦᱚᱸ ᱢᱤᱫᱴᱟᱝ ᱜᱩᱱ ᱠᱟᱱᱟ, ᱢᱮᱱᱠᱷᱟᱱ ᱥᱤᱵᱤᱞ ᱟᱸᱡᱚᱢ ᱦᱚᱪᱚᱭ ᱞᱟᱹᱜᱤᱫ ᱛᱮᱫᱚ ᱵᱚᱱ ᱞᱮᱛᱟᱲᱮᱫ ᱜᱮᱭᱟ᱾ ᱚᱱᱟ ᱫᱚ ᱟᱯᱟᱱ ᱟᱹᱯᱤᱱ᱾ ᱥᱟᱱᱛᱟᱲᱤ ᱯᱟᱹᱨᱥᱤ ᱨᱮᱫᱚ ᱟᱹᱲᱟᱹ ᱞᱮᱛᱟᱲ ᱨᱮᱭᱟᱜ ᱟᱹᱱ ᱫᱚ ᱵᱟᱹᱱᱩᱜ ᱟᱠᱟᱫᱟ, ᱡᱮᱞᱮᱠᱟ ᱤᱝᱨᱮᱡᱤ ᱨᱮᱫᱚ subject plus verb plus object᱾ ᱢᱤᱫ ᱞᱮᱠᱟᱱ ᱟᱹᱲᱟᱹ᱾ ᱥᱟᱱᱛᱟᱲᱤ ᱨᱮᱫᱚ ᱢᱤᱫ ᱞᱮᱠᱟᱱ ᱟᱹᱲᱟᱹ ᱢᱮᱱᱛᱮ ᱫᱚ ᱡᱤᱣᱤᱭᱟᱱ ᱟᱨ ᱵᱟᱝ ᱡᱤᱣᱤᱭᱟᱱ ᱨᱮᱭᱟᱜ ᱠᱟᱛᱷᱟ ᱢᱮᱱᱚᱜᱚᱜᱼᱟ᱾ ᱟᱹᱭᱟᱹᱛ ᱥᱤᱨᱡᱚᱱ ᱚᱠᱛᱮ ᱡᱤᱣᱤᱭᱟᱱ ᱟᱨ ᱵᱮᱡᱤᱣᱤᱭᱟᱱ ᱨᱮᱭᱟᱜ ᱠᱟᱛᱷᱟ ᱢᱚᱱᱮ ᱨᱮ ᱫᱚᱦᱚ ᱦᱩᱭᱩᱜᱼᱟ᱾ ᱟᱹᱲᱟᱹ ᱪᱷᱟᱱ᱾ ᱟᱹᱭᱟᱹᱛ ᱨᱮ ᱥᱟᱨᱟ ᱜᱷᱟᱹᱲᱤᱡ ᱫᱚ ᱡᱷᱚᱛᱚ ᱞᱟᱹᱠᱛᱤᱭᱟᱱ ᱟᱹᱲᱟᱹ ᱦᱚᱸ ᱵᱟᱠᱚ ᱵᱮᱵᱷᱟᱨᱟ᱾ ᱚᱠᱟ ᱡᱚᱠᱷᱮᱡ ᱪᱚ ᱟᱫᱷᱮᱠ ᱫᱚ ᱪᱷᱟᱱᱚᱜᱼᱟ᱾ ᱜᱟᱞᱢᱟᱨᱟᱣ ᱠᱚᱨᱮ ᱵᱟᱹᱲᱛᱤ ᱱᱚᱝᱠᱟ ᱫᱚ ᱵᱮᱵᱚᱦᱟᱨᱚᱜᱼᱟ, ᱡᱮᱞᱮᱠᱟ ᱵᱟᱨ ᱦᱚᱲ ᱠᱤᱱ ᱜᱟᱞᱢᱟᱨᱟᱣᱟ, ᱨᱟᱵᱚᱱ ᱫᱚᱭ ᱢᱮᱱᱟ, "ᱚᱠᱟᱛᱮᱢ ᱥᱮᱱᱚᱜ ᱠᱟᱱᱟ?" ᱠᱤᱥᱩᱱ ᱛᱮᱞᱟ ᱮᱢᱟ, "ᱚᱲᱟᱜ ᱤᱧ ᱥᱮᱱᱚᱜ ᱞᱮᱱᱟ ᱫᱚ ᱪᱷᱟᱱ ᱮᱱᱟ᱾" ᱨᱟᱵᱚᱱ, "ᱪᱮᱫ ᱞᱮᱠᱟ ᱢᱮᱱᱟᱢᱟ?" ᱠᱤᱥᱩᱱ, "ᱵᱮᱥ ᱜᱮ ᱢᱤᱱᱟᱹᱧᱟ ᱫᱚ ᱪᱷᱟᱱ ᱮᱱᱟ᱾" ᱱᱚᱝᱠᱟ᱾ ᱟᱹᱲᱟᱹ ᱚᱯᱮᱞ᱾ ᱚᱠᱟ ᱡᱚᱠᱷᱮᱡ ᱫᱚ ᱞᱟᱹᱠᱛᱤ ᱵᱟᱝ ᱛᱟᱦᱮᱱ ᱨᱮᱦᱚᱸ ᱟᱹᱲᱟᱹ ᱠᱚᱵᱚᱱ ᱥᱮᱞᱮᱫᱟ, ᱚᱱᱟᱜᱮ ᱟᱹᱲᱟᱹ ᱚᱯᱮᱞ ᱠᱚ ᱢᱮᱛᱟᱜᱼᱟ᱾ ᱡᱮᱞᱮᱠᱟ, ᱦᱚᱧᱦᱟᱨ ᱵᱟᱵᱟ, ᱦᱟᱱᱦᱟᱨ ᱟᱭᱳ, ᱵᱟᱹᱵᱩ ᱠᱚᱲᱟ, ᱢᱟᱹᱭ ᱠᱩᱲᱤ, LPG gas ᱮᱢᱟᱱ᱾ ᱮᱢ ᱮᱱ ᱯᱟᱹᱨᱛᱩᱞ ᱠᱚᱨᱮ ᱦᱚᱧᱦᱟᱨ ᱵᱟᱵᱟ, ᱱᱚᱰᱮ ᱵᱟᱵᱟ ᱵᱟᱝ ᱢᱮᱱ ᱛᱮᱦᱚᱸ ᱵᱩᱡᱷᱟᱹᱜ ᱜᱮᱭᱟ ᱵᱟᱵᱟ ᱠᱟᱱᱟᱭ ᱢᱮᱱᱛᱮ᱾ ᱦᱟᱱᱦᱟᱨ ᱟᱭᱳ, ᱱᱚᱣᱟ ᱨᱮᱦᱚᱸ ᱟᱭᱳ ᱢᱮᱱ ᱨᱮᱭᱟᱜ ᱫᱚ ᱦᱩᱱᱟᱹᱝ ᱞᱟᱹᱠᱛᱤ ᱵᱟᱹᱱᱩᱜ ᱟᱱᱟᱝ᱾ ᱵᱟᱹᱵᱩ ᱠᱚᱲᱟ, ᱵᱟᱹᱵᱩ ᱢᱮᱱ ᱛᱮᱜᱮ ᱴᱷᱤᱠᱟᱹᱜ ᱠᱟᱱᱟ ᱠᱚᱲᱟ ᱜᱤᱫᱽᱨᱟᱹ ᱠᱟᱱᱟᱭ, ᱟᱨ ᱢᱟᱹᱭ ᱠᱩᱲᱤ ᱨᱮᱦᱚᱸ ᱢᱟᱹᱭ ᱥᱩᱢᱩᱝ ᱛᱮ ᱠᱩᱲᱤ ᱜᱤᱫᱽᱨᱟᱹ ᱵᱩᱡᱷᱟᱹᱜ ᱠᱟᱱᱟ᱾ ᱚᱱᱠᱟᱜᱮ LPG ᱨᱮᱜᱮ ᱵᱩᱡᱷᱟᱹᱜ ᱠᱟᱱᱟ ᱱᱚᱣᱟ ᱫᱚ ᱜᱮᱥ ᱠᱟᱱᱟ ᱢᱮᱱᱛᱮ᱾ ᱮᱱᱦᱚᱸ ᱟᱵᱚ ᱫᱚ ᱟᱹᱲᱟᱹ ᱵᱚᱱ ᱚᱯᱷᱮᱞ ᱦᱚᱪᱚᱭ ᱜᱮᱭᱟ᱾ ᱟᱹᱭᱟᱹᱛ ᱨᱮᱭᱟᱝ ᱦᱟᱹᱴᱤᱧ᱾ ᱢᱮᱱᱮᱫ ᱥᱮ ᱟᱹᱭᱟᱹ ᱞᱮᱠᱟᱛᱮ ᱟᱹᱭᱟᱹᱛ ᱫᱚ ᱟᱹᱰᱤᱜᱟᱱ ᱦᱟᱹᱴᱤᱧ ᱨᱮ ᱦᱟᱹᱴᱤᱧ ᱜᱟᱱᱚᱜᱼᱟ᱾ ᱠᱷᱟᱥ ᱦᱟᱹᱴᱤᱧ ᱠᱚᱫᱚ ᱞᱟᱛᱟᱨ ᱨᱮ ᱚᱞ ᱮᱱᱟ᱾ ᱨᱚᱲ ᱡᱚᱝ ᱞᱮᱠᱟᱱᱟᱜ, ᱡᱮᱞᱮᱠᱟ, ᱢᱟᱹᱱᱩᱭ ᱡᱚᱢᱟ᱾ ᱢᱟᱱᱟ ᱞᱮᱠᱟᱱᱟᱜ, ᱢᱟᱹᱱᱩ ᱵᱟᱭ ᱡᱚᱢᱟ᱾ ᱟᱸᱫᱮ ᱞᱮᱠᱟᱱᱟᱜ, ᱱᱚᱣᱟ ᱠᱟᱹᱢᱤ ᱢᱮ᱾ ᱠᱩᱠᱞᱤ ᱞᱮᱠᱟᱱᱟᱜ, ᱪᱤᱞᱤ ᱧᱩᱛᱩᱢᱟᱢᱟ? ᱦᱟᱦᱟᱲᱟᱜ ᱞᱮᱠᱟᱱᱟᱜ, ᱮ ᱦᱮ, ᱪᱮᱫ ᱪᱤᱠᱟᱹᱭᱮᱱᱟ? ᱫᱤᱜᱽᱫᱷᱟᱹ ᱞᱮᱠᱟᱱᱟᱜ, ᱦᱮᱡ ᱟᱠᱟᱱ ᱜᱮᱪᱚᱭ᱾ ᱥᱟᱱᱟᱝ ᱞᱮᱠᱟᱱᱟᱜ, ᱵᱮᱥᱛᱮ ᱛᱟᱦᱮᱱ ᱯᱮ ᱵᱮᱲᱟ᱾ ᱢᱩᱴᱷᱟᱹᱱ ᱞᱮᱠᱟᱛᱮ ᱟᱹᱭᱟᱹᱛ ᱫᱚ ᱵᱟᱨᱭᱟ ᱦᱟᱹᱴᱤᱧ ᱨᱮ ᱦᱟᱹᱴᱤᱧᱟ᱾ ᱢᱤᱫ ᱫᱚ ᱵᱮᱛᱚᱸᱜᱮ ᱛᱮᱭᱟᱜ ᱟᱹᱭᱟᱹᱛ ᱟᱨ ᱵᱟᱨ ᱫᱚ ᱛᱚᱸᱜᱮ ᱛᱮᱭᱟᱜ ᱟᱹᱭᱟᱹᱛ᱾ ᱵᱮᱛᱚᱸᱜᱮ ᱛᱮᱭᱟᱜ ᱟᱹᱭᱟᱹᱛ, ᱡᱟᱦᱟᱸ ᱟᱹᱭᱟᱹᱛ ᱨᱮ ᱵᱩᱴᱟᱹ ᱥᱮ ᱫᱷᱟᱹᱛᱩ ᱟᱨ ᱡᱚᱛᱚᱥ ᱵᱟᱝ ᱛᱚᱸᱜᱮᱜᱼᱟ, ᱚᱱᱟ ᱫᱚ ᱵᱮᱛᱚᱸᱜᱮ ᱛᱮᱭᱟᱜ ᱟᱹᱭᱟᱹᱛ ᱠᱚ ᱢᱮᱛᱟᱜ ᱠᱟᱱᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱯᱟᱹᱨᱥᱤ ᱫᱚ ᱵᱮᱛᱚᱸᱜᱮ ᱛᱮᱭᱟᱜ ᱯᱟᱹᱨᱥᱤ ᱥᱮ ᱟᱭᱥᱳᱞᱮᱴᱤᱝ ᱞᱮᱝᱜᱩᱭᱮᱡᱽ ᱠᱚ ᱢᱮᱛᱟᱜ ᱠᱟᱱᱟ᱾ ᱢᱮᱛᱟᱜ ᱢᱮ, ᱡᱟᱦᱟᱸ ᱟᱹᱭᱟᱹᱛ ᱨᱮ ᱢᱮᱱᱮᱫ ᱛᱮᱛᱮᱫ ᱟᱨ ᱥᱟᱹᱜᱟᱹᱭ ᱛᱮᱛᱮᱫ ᱵᱟᱝ ᱛᱚᱸᱜᱮᱭᱟᱜᱼᱟ, ᱚᱱᱠᱟᱱ ᱟᱹᱭᱟᱹᱛ ᱜᱮ ᱵᱮᱛᱚᱸᱜᱮ ᱛᱮᱭᱟᱜ ᱟᱹᱭᱟᱹᱛ ᱠᱚ ᱢᱮᱛᱟᱜ ᱠᱟᱱᱟ᱾ ᱵᱮᱛᱚᱸᱜᱮ ᱛᱮᱭᱟᱜ ᱟᱹᱭᱟᱹᱛ ᱨᱮᱭᱟᱜ ᱟᱹᱲᱟᱹ ᱫᱚ ᱯᱷᱩᱨᱜᱟᱹᱞ ᱜᱮ ᱛᱟᱦᱮᱱᱟ, ᱚᱱᱟ ᱨᱮᱭᱟᱜ ᱢᱩᱴᱷᱟᱹᱱ ᱫᱚ ᱵᱟᱝ ᱵᱚᱫᱚᱞᱚᱜᱼᱟ᱾ ᱱᱚᱣᱟ ᱨᱮᱫᱚ ᱵᱩᱴᱟᱹ ᱟᱨ ᱡᱚᱛᱚᱥ ᱞᱮᱠᱟᱱ ᱡᱤᱱᱤᱥ ᱫᱚ ᱵᱟᱝ ᱛᱟᱦᱮᱱᱟ᱾ ᱚᱱᱠᱟᱱ ᱟᱹᱭᱟᱹᱛ ᱨᱮᱫᱚ ᱢᱤᱫᱴᱮᱱ ᱟᱹᱲᱟᱹ ᱜᱮ ᱴᱷᱟᱶ ᱵᱚᱫᱚᱞ ᱠᱟᱛᱮ ᱧᱩᱱᱩᱢ, ᱜᱩᱱᱩᱢ, ᱠᱟᱹᱡᱽᱱᱩᱢ ᱮᱢᱟᱱ ᱵᱮᱱᱟᱣᱚᱜᱼᱟ᱾ ᱵᱮᱛᱚᱸᱜᱮ ᱛᱮᱭᱟᱜ ᱟᱹᱭᱟᱹᱛ ᱟᱱᱟᱜ ᱥᱤᱨᱟᱹ ᱯᱟᱹᱨᱥᱤ ᱫᱚ ᱪᱤᱱᱤ ᱯᱟᱹᱨᱥᱤ ᱠᱟᱱᱟ᱾ ᱪᱤᱱᱤ ᱯᱟᱹᱨᱥᱤ ᱵᱮᱜᱚᱨ ᱛᱤᱵᱵᱚᱛ, ᱵᱚᱨᱢᱟ, ᱛᱷᱟᱭᱞᱮᱱᱰ ᱮᱢᱟᱱ ᱫᱤᱥᱚᱢ ᱨᱮᱭᱟᱜ ᱯᱟᱹᱨᱥᱤ ᱠᱚ ᱠᱟᱱᱟ᱾ ᱪᱤᱱᱤ ᱯᱟᱹᱨᱥᱤ ᱨᱮᱭᱟᱜ ᱟᱹᱲᱟᱹ ᱫᱚ ᱢᱤᱫ ᱟᱠᱷᱚᱨ ᱨᱮᱭᱟᱜ ᱠᱟᱱᱟ᱾ ᱱᱚᱣᱟ ᱨᱮᱭᱟᱜ ᱟᱹᱭᱟᱹᱛ ᱨᱮ ᱵᱩᱴᱟᱹ ᱟᱨ ᱡᱚᱛᱚᱥ ᱫᱚ ᱵᱟᱝ ᱛᱚᱸᱜᱮᱜ ᱠᱟᱱᱟ᱾ ᱡᱮᱞᱮᱠᱟ, ᱱᱚᱜᱚ ᱛᱟᱱᱤ᱾ ᱱᱚᱜᱚ ᱢᱟᱱᱮ ᱫᱚ ᱤᱧ, ᱛᱟ ᱢᱟᱱᱮ ᱫᱚ ᱫᱟᱞ, ᱱᱤ ᱢᱟᱱᱮ ᱫᱚ ᱟᱢ᱾ ᱱᱚᱜᱚ ᱡᱩᱠᱛᱚ ᱛᱟ ᱡᱩᱠᱛᱚ ᱱᱤ ᱥᱚᱢᱟᱱ ᱤᱧ ᱫᱚᱧ ᱫᱟᱞᱮᱫ ᱢᱮᱭᱟ᱾ ᱱᱤ ᱡᱩᱠᱛᱚ ᱛᱟ ᱡᱩᱠᱛᱚ ᱜᱚᱱ ᱥᱚᱢᱟᱱ ᱟᱢ ᱫᱚᱢ ᱫᱟᱞᱤᱧ ᱠᱟᱱᱟ᱾ ᱱᱚᱣᱟ ᱠᱤᱱ ᱵᱟᱱᱟᱨ ᱟᱹᱭᱟᱹᱛ ᱨᱮ ᱟᱹᱲᱟᱹ ᱠᱚᱫᱚ ᱵᱟᱨᱟᱵᱟᱨᱤ ᱜᱮᱭᱟ, ᱮᱠᱮᱱ ᱟᱹᱲᱟᱹ ᱨᱮᱭᱟᱜ ᱴᱷᱟᱶ ᱜᱮ ᱩᱪᱟᱹᱲ ᱟᱠᱟᱱᱟ᱾ ᱚᱱᱟᱛᱮ ᱟᱹᱭᱟᱹᱛ ᱨᱮᱭᱟᱜ ᱢᱮᱱᱮᱛ ᱦᱚᱸ ᱡᱩᱫᱟᱹ ᱡᱩᱫᱟᱹ ᱟᱠᱟᱱᱟ᱾ ᱵᱮᱛᱚᱸᱜᱮ ᱛᱮᱭᱟᱜ ᱯᱟᱹᱨᱥᱤ ᱨᱮᱭᱟᱜ ᱜᱩᱱ ᱠᱚ᱾ ᱵᱮᱛᱚᱸᱜᱮ ᱛᱮᱭᱟᱜ ᱯᱟᱹᱨᱥᱤ ᱨᱮᱭᱟᱜ ᱨᱚᱱᱚᱲ ᱫᱚ ᱵᱟᱹᱱᱩᱜᱼᱟ᱾ ᱨᱟᱦᱟ ᱡᱩᱫᱟᱹ ᱞᱮᱱᱠᱷᱟᱱ ᱢᱮᱱᱮᱛ ᱦᱚᱸ ᱡᱩᱫᱟᱹᱜᱼᱟ᱾ ᱥᱟᱹᱜᱟᱹᱭ ᱛᱮᱛᱮᱫ ᱛᱚᱸᱜᱮᱫ ᱨᱮᱦᱚᱸ ᱟᱹᱲᱟᱹ ᱫᱚ ᱤᱱᱠᱟᱹ ᱜᱮ ᱛᱟᱦᱮᱱᱟ, ᱵᱟᱝ ᱟᱹᱨᱩᱜᱼᱟ᱾ ᱥᱟᱹᱜᱟᱹᱭ ᱛᱮᱛᱮᱫ ᱫᱚ ᱥᱟᱹᱜᱟᱹᱭ ᱛᱮᱛᱮᱫ ᱞᱟᱹᱭᱟᱜ ᱟᱹᱲᱟᱹ ᱨᱮ ᱛᱚᱸᱜᱮ ᱞᱮᱠᱷᱟᱱ ᱵᱟᱰᱟᱭᱚᱜᱼᱟ᱾ ᱟᱹᱭᱟᱹᱛ ᱨᱮ ᱟᱹᱲᱟᱹ ᱨᱮᱭᱟᱜ ᱴᱷᱟᱶ ᱵᱚᱫᱚᱞ ᱞᱮᱱᱠᱷᱟᱱ ᱜᱮ ᱚᱱᱟ ᱟᱹᱭᱟᱹᱛ ᱨᱮᱭᱟᱜ ᱢᱮᱱᱮᱛ ᱵᱚᱫᱚᱞᱚᱜᱼᱟ᱾ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱵᱩᱴᱟᱹ ᱟᱨ ᱡᱚᱛᱚᱥ ᱛᱚᱸᱜᱮ ᱠᱟᱛᱮ ᱟᱹᱲᱟᱹ ᱵᱮᱱᱟᱜᱼᱟ, ᱚᱱᱠᱟᱱ ᱟᱹᱭᱟᱹᱛ ᱫᱚ ᱛᱚᱸᱜᱮ ᱛᱮᱭᱟᱜ ᱟᱹᱭᱟᱹᱛ ᱠᱚ ᱢᱮᱛᱟᱜ ᱠᱟᱱᱟ᱾ ᱡᱟᱦᱟᱸ ᱯᱟᱹᱨᱥᱤ ᱨᱮ ᱱᱚᱝᱠᱟᱱ ᱟᱹᱲᱟᱹ ᱠᱚ ᱵᱮᱱᱟᱜᱼᱟ, ᱚᱱᱟ ᱯᱟᱹᱨᱥᱤ ᱫᱚ ᱛᱚᱸᱜᱮ ᱛᱮᱭᱟᱜ ᱯᱟᱹᱨᱥᱤ ᱠᱚ ᱢᱮᱛᱟᱜ ᱠᱟᱱᱟ᱾ ᱡᱮᱞᱮᱠᱟ ᱥᱟᱱᱛᱟᱲᱤ ᱨᱮᱵᱚᱱ ᱧᱮᱞᱟ, ᱦᱮᱲᱮᱢ ᱡᱩᱠᱛᱚ ᱛᱮᱫ ᱥᱚᱢᱟᱱ ᱦᱮᱲᱮᱢ ᱛᱮᱫ, ᱢᱚᱡᱽ ᱡᱩᱠᱛᱚ ᱛᱮᱫ ᱥᱚᱢᱟᱱ ᱢᱚᱡᱽ ᱛᱮᱫ, ᱢᱟᱨᱟᱝ ᱡᱩᱠᱛᱚ ᱟ ᱥᱚᱢᱟᱱ ᱢᱟᱨᱟᱝᱟ, ᱮᱢᱟᱱ᱾ ᱛᱚᱸᱜᱮ ᱛᱮᱭᱟᱜ ᱟᱹᱭᱟᱹᱛ ᱫᱚ ᱯᱮ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱵᱩᱴᱟᱹ ᱟᱨ ᱡᱚᱛᱚᱥ ᱥᱮ ᱥᱟᱹᱜᱟᱹᱭ ᱛᱮᱛᱮᱫ ᱛᱚᱸᱜᱮ ᱠᱚᱜ ᱠᱟᱱ ᱨᱮᱦᱚᱸ ᱧᱮᱞ ᱯᱩᱥᱴᱟᱹᱣᱚᱜᱼᱟ, ᱚᱱᱟ ᱟᱹᱭᱟᱹᱛ ᱫᱚ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱚᱱᱠᱟᱱ ᱟᱹᱭᱟᱹᱛᱟᱱ ᱯᱟᱹᱨᱥᱤ ᱫᱚ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱱᱚᱣᱟ ᱯᱟᱹᱨᱥᱤ ᱨᱮᱭᱟᱜ ᱟᱹᱭᱟᱹᱛ ᱠᱚᱨᱮ ᱡᱚᱛᱚᱥ ᱫᱚ ᱵᱩᱴᱟᱹ ᱛᱩᱞᱩᱡ ᱢᱟᱲᱟᱝ, ᱛᱟᱞᱟ ᱟᱨ ᱢᱩᱪᱟᱹᱫ ᱨᱮ ᱛᱚᱸᱜᱮᱜᱼᱟ᱾ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱫᱚ ᱟᱨᱦᱚᱸ ᱛᱩᱨᱩᱭ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱢᱟᱲᱟᱝ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱢᱟᱲᱟᱝ ᱨᱮ ᱛᱚᱸᱜᱮᱜᱼᱟ, ᱚᱱᱠᱟᱱᱟᱜ ᱟᱹᱭᱟᱹᱛ ᱫᱚ ᱢᱟᱲᱟᱝ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱤᱥ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱯᱟᱹᱨᱤᱥ ᱫᱚ ᱢᱟᱲᱟᱝ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱡᱮᱞᱮᱠᱟ, ᱟ ᱡᱩᱠᱛᱚ ᱛᱮᱱ ᱥᱚᱢᱟᱱ ᱟᱛᱮᱱ, ᱮ ᱡᱩᱠᱛᱚ ᱜᱮᱨ ᱥᱚᱢᱟᱱ ᱮᱜᱮᱨ, ᱟ ᱡᱩᱠᱛᱚ ᱥᱮᱱ ᱥᱚᱢᱟᱱ ᱟᱥᱮᱱ ᱮᱢᱟᱱ᱾ ᱵᱟᱨ ᱫᱚ ᱛᱟᱞᱟ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱛᱟᱞᱟ ᱨᱮ ᱥᱚᱜᱮᱜᱼᱟ, ᱚᱱᱠᱟᱱ ᱟᱹᱭᱟᱹᱛ ᱫᱚ ᱛᱟᱞᱟ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱯᱟᱹᱨᱥᱤ ᱫᱚ ᱛᱟᱞᱟ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱡᱮᱞᱮᱠᱟ, ᱛᱚᱞ, ᱛᱚᱱᱚᱞ, ᱧᱮᱞ, ᱧᱮᱯᱮᱞ, ᱮᱢ, ᱮᱯᱮᱢ ᱮᱢᱟᱱ᱾ ᱯᱮ ᱨᱮᱭᱟᱜ ᱫᱚ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱢᱩᱪᱟᱹᱫ ᱨᱮ ᱛᱚᱸᱜᱮᱜᱼᱟ, ᱚᱱᱠᱟᱱ ᱟᱹᱭᱟᱹᱛ ᱫᱚ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱯᱟᱹᱨᱥᱤ ᱫᱚ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱡᱮᱞᱮᱠᱟ, ᱜᱤᱫᱽᱨᱟᱹ ᱡᱩᱠᱛᱚ ᱛᱟᱢ ᱥᱚᱢᱟᱱ ᱜᱤᱫᱽᱨᱟᱹ ᱛᱟᱢ, ᱡᱩᱨᱤ ᱡᱩᱠᱛᱚ ᱛᱤᱧ ᱥᱚᱢᱟᱱ ᱡᱩᱨᱤ ᱛᱤᱧ, ᱡᱟᱝ ᱡᱩᱠᱛᱚ ᱛᱮᱫ ᱥᱚᱢᱟᱱ ᱡᱟᱝ ᱛᱮᱫ ᱮᱢᱟᱱ᱾ ᱯᱩᱱ ᱨᱮᱭᱟᱜ ᱢᱟᱲᱟᱝ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚ ᱥᱮ ᱥᱟᱹᱜᱟᱹᱭ ᱛᱮᱛᱮᱫ ᱵᱩᱴᱟᱹ ᱢᱟᱲᱟᱝ ᱟᱨ ᱢᱩᱪᱟᱹᱫ ᱨᱮ ᱛᱚᱸᱜᱮᱜᱼᱟ, ᱚᱱᱠᱟᱱ ᱟᱹᱭᱟᱹᱛ ᱫᱚ ᱢᱟᱲᱟᱝ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱯᱟᱹᱨᱥᱤ ᱫᱚ ᱢᱟᱲᱟᱝ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱱᱤᱭᱩ ᱜᱤᱱᱤ ᱨᱮᱭᱟᱜ ᱢᱳᱯᱷᱤᱨ ᱯᱟᱹᱨᱥᱤ ᱨᱮ ᱱᱚᱝᱠᱟᱱ ᱟᱹᱲᱟᱹ ᱠᱚ ᱢᱮᱱᱟᱜᱼᱟ, ᱡᱮᱞᱮᱠᱟ, ᱵᱩᱨᱜᱤᱡᱳ ᱥᱚᱢᱟᱱ ᱤᱧ, ᱢᱚᱱᱚᱯᱷ ᱥᱚᱢᱟᱱ ᱟᱸᱡᱚᱢ, ᱩ ᱥᱚᱢᱟᱱ ᱟᱢ᱾ ᱡᱚᱢᱩᱱ ᱯᱷᱩ, ᱢᱟᱱᱮ ᱤᱧ ᱫᱚ ᱟᱢᱤᱧ ᱟᱸᱡᱚᱢᱮᱫ ᱢᱮᱭᱟ᱾ ᱥᱟᱱᱛᱟᱲᱤ ᱨᱮᱫᱚ ᱮ ᱡᱩᱠᱛᱚ ᱜᱮᱨ ᱡᱩᱠᱛᱚ ᱤᱡ ᱥᱚᱢᱟᱱ ᱮᱜᱮᱨᱤᱡ, ᱟ ᱡᱩᱠᱛᱚ ᱛᱟᱝ ᱡᱩᱠᱛᱚ ᱟ ᱥᱚᱢᱟᱱ ᱟᱛᱟᱝᱟ, ᱵᱮ ᱡᱩᱠᱛᱚ ᱰᱟᱹᱨ ᱡᱩᱠᱛᱚ ᱟ ᱥᱚᱢᱟᱱ ᱵᱮ ᱰᱟᱹᱨᱟᱜ ᱮᱢᱟᱱ᱾ ᱢᱚᱬᱮ ᱨᱮᱭᱟᱜ ᱫᱚ ᱛᱟᱞᱟ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚ ᱥᱮ ᱥᱟᱹᱜᱟᱹᱭ ᱛᱮᱛᱮᱫ ᱵᱩᱴᱟᱹ ᱛᱟᱞᱟ ᱨᱮ ᱥᱚᱜᱮᱜᱼᱟ ᱟᱨ ᱢᱩᱪᱟᱹᱫ ᱨᱮ ᱛᱚᱸᱜᱮᱜᱼᱟ, ᱚᱱᱠᱟᱱ ᱟᱹᱭᱟᱹᱛ ᱠᱚᱫᱚ ᱛᱟᱞᱟ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱢᱮᱱᱟᱜᱼᱟ, ᱚᱱᱟ ᱯᱟᱹᱨᱥᱤ ᱫᱚ ᱛᱟᱞᱟ ᱢᱩᱪᱟᱹᱫ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱡᱮᱞᱮᱠᱟ, ᱚᱞ, ᱚᱱᱚᱞ, ᱚᱱᱚᱞᱤᱭᱟᱹ, ᱫᱟᱞ, ᱫᱟᱯᱟᱞ, ᱫᱟᱯᱟᱞ ᱠᱤᱱ, ᱚᱨ, ᱚᱯᱚᱨ, ᱚᱯᱚᱨᱟ ᱮᱢᱟᱱ᱾ ᱛᱩᱨᱩᱭ ᱨᱮᱫᱚ ᱛᱟᱨᱟ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱛᱚᱸᱜᱮ ᱛᱮᱭᱟᱜ ᱟᱨ ᱵᱮᱛᱚᱸᱜᱮ ᱛᱮᱭᱟᱜ ᱟᱹᱭᱟᱹᱛ ᱛᱟᱞᱟ ᱨᱮᱭᱟᱜ ᱠᱟᱱᱟ, ᱚᱱᱟ ᱫᱚ ᱛᱟᱨᱟ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱫᱚ ᱛᱟᱨᱟ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱱᱚᱣᱟ ᱯᱟᱹᱨᱥᱤ ᱨᱮᱫᱚ ᱛᱚᱸᱜᱮ ᱛᱮᱭᱟᱜ ᱟᱨ ᱵᱮᱛᱚᱸᱜᱮ ᱛᱮᱭᱟᱜ ᱵᱟᱱᱟᱨ ᱟᱹᱭᱟᱹᱛ ᱜᱮ ᱧᱟᱢᱚᱜᱼᱟ᱾ ᱛᱟᱨᱟ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚᱫᱚ ᱵᱟᱥᱚᱠ, ᱦᱩᱸᱰᱟᱹ, ᱡᱟᱯᱟᱱᱤ, ᱱᱤᱭᱩᱡᱤᱞᱮᱱᱰ ᱟᱨ ᱦᱟᱣᱟᱨ ᱰᱷᱤᱯ ᱨᱮᱭᱟᱜ ᱯᱟᱹᱨᱥᱤ ᱠᱚ ᱠᱟᱱᱟ, ᱡᱮᱞᱮᱠᱟ, ᱡᱚᱞᱫᱤ ᱥᱚᱢᱟᱱ ᱥᱟᱫᱚᱢ, ᱡᱚᱞᱫᱤ ᱥᱚᱢᱟᱱ ᱩᱱᱤ ᱥᱟᱫᱚᱢ᱾ ᱜᱚᱴᱟ ᱵᱮᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚ ᱥᱮ ᱥᱟᱹᱜᱟᱹᱭ ᱛᱮᱛᱮᱫ ᱵᱩᱴᱟᱹ ᱨᱮᱭᱟᱜ ᱢᱟᱲᱟᱝ ᱨᱮ ᱞᱟᱜᱟᱛᱚᱜᱼᱟ, ᱛᱟᱞᱟ ᱨᱮ ᱥᱚᱜᱮᱜᱼᱟ ᱟᱨ ᱢᱩᱪᱟᱹᱫ ᱨᱮ ᱛᱚᱸᱜᱮᱜᱼᱟ, ᱚᱱᱠᱟᱱ ᱟᱹᱭᱟᱹᱛ ᱫᱚ ᱜᱚᱴᱟ ᱵᱮᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱟᱹᱲᱟᱹ ᱨᱮ ᱛᱟᱦᱮᱱᱟ ᱟᱨ ᱯᱟᱹᱨᱥᱤ ᱫᱚ ᱜᱚᱴᱟ ᱵᱮᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱢᱚᱞᱭᱚᱱ ᱠᱷᱩᱸᱴ ᱨᱮᱱᱟᱜ ᱛᱚᱜᱚᱞ ᱯᱟᱹᱨᱥᱤ ᱨᱮ ᱱᱚᱝᱠᱟᱱ ᱟᱹᱭᱟᱹᱛ ᱢᱮᱱᱟᱜᱼᱟ᱾ ᱡᱤᱞᱟᱹᱜ ᱛᱚᱸᱜᱮ ᱛᱮᱭᱟᱜ ᱟᱹᱭᱟᱹᱛ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱨᱮ ᱛᱚᱸᱜᱮ ᱠᱟᱛᱮ ᱟᱹᱨᱩ ᱧᱚᱜᱚᱜ ᱠᱟᱱᱟ, ᱢᱮᱱᱠᱷᱟᱱ ᱡᱚᱛᱚᱥ ᱟᱨ ᱵᱩᱴᱟᱹ ᱫᱚ ᱧᱮᱞ ᱴᱷᱤᱠᱟᱹᱜ ᱠᱟᱱ ᱜᱮᱭᱟ, ᱚᱱᱠᱟᱱ ᱟᱹᱭᱟᱹᱛ ᱫᱚ ᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟ ᱦᱩᱭᱩᱜᱼᱟ, ᱚᱱᱟ ᱯᱟᱹᱨᱥᱤ ᱫᱚ ᱡᱤᱞᱟᱹᱜ ᱛᱚᱸᱜᱮ ᱛᱮᱭᱟᱜ ᱯᱟᱹᱨᱥᱤ ᱥᱮ ᱤᱱᱯᱷᱞᱮᱠᱥᱚᱱᱟᱞ ᱞᱮᱝᱜᱩᱭᱮᱡᱽ ᱠᱚ ᱢᱮᱛᱟᱜᱼᱟ᱾ ᱡᱮᱞᱮᱠᱟ, ᱧᱮᱞ, ᱧᱮᱯᱮᱞ, ᱧᱮᱧᱮᱞᱤᱡ, ᱚᱞ, ᱚᱱᱚᱞ, ᱚᱱᱚᱞᱤᱭᱟᱹ, ᱜᱤᱰᱨᱤ, ᱜᱤᱰᱨᱤᱭᱤᱡ ᱮᱢᱟᱱ᱾ ᱡᱤᱞᱟᱹᱜ ᱛᱚᱸᱜᱮ ᱛᱮᱭᱟᱜ ᱟᱹᱭᱟᱹᱛ ᱫᱚ ᱵᱟᱨᱭᱟ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱵᱷᱤᱛᱨᱤ ᱡᱤᱞᱟᱹᱜ ᱛᱚᱸᱜᱮ ᱛᱮᱭᱟᱜ ᱟᱹᱭᱟᱹᱛ, ᱤᱱᱴᱟᱨᱱᱟᱞ ᱤᱱᱯᱷᱞᱮᱠᱥᱚᱱ ᱥᱮᱱᱴᱮᱱᱥ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱨᱮ ᱵᱷᱤᱛᱤᱨ ᱛᱚᱸᱜᱮᱜ ᱠᱟᱱᱟ, ᱚᱱᱠᱟᱱ ᱟᱹᱭᱟᱹᱛ ᱫᱚ ᱵᱷᱤᱛᱨᱤ ᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱟᱨ ᱡᱟᱦᱟᱸ ᱯᱟᱹᱨᱥᱤ ᱨᱮ ᱱᱚᱝᱠᱟᱱ ᱟᱹᱭᱟᱹᱛ ᱠᱚ ᱛᱟᱦᱮᱱᱟ, ᱚᱱᱟ ᱯᱟᱹᱨᱥᱤ ᱫᱚ ᱵᱷᱤᱛᱨᱤ ᱡᱤᱞᱟᱹᱜ ᱛᱚᱸᱜᱮ ᱛᱮᱭᱟᱜ ᱯᱟᱹᱨᱥᱤ ᱥᱮ ᱤᱱᱴᱟᱨᱱᱟᱞ ᱤᱱᱯᱷᱞᱮᱠᱥᱚᱱ ᱞᱮᱝᱜᱩᱭᱮᱡᱽ ᱠᱚ ᱢᱮᱛᱟᱜᱼᱟ᱾ ᱥᱮᱢᱮᱴᱤᱠ ᱟᱨ ᱦᱮᱢᱮᱴᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱨᱮ ᱱᱚᱝᱠᱟᱱ ᱟᱹᱭᱟᱹᱛ ᱢᱮᱱᱟᱜ ᱟᱠᱟᱫᱟ᱾ ᱵᱟᱨ ᱫᱚ ᱵᱟᱦᱨᱮ ᱡᱤᱞᱟᱹᱜ ᱛᱚᱸᱜᱮ ᱛᱮᱭᱟᱜ ᱟᱹᱭᱟᱹᱛ, ᱮᱠᱥᱴᱟᱨᱱᱟᱞ ᱤᱱᱯᱷᱞᱮᱠᱥᱚᱱ ᱥᱮᱱᱴᱮᱱᱥ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱨᱮ ᱡᱩᱫᱟᱹ ᱛᱮ ᱛᱟᱦᱮᱱ ᱠᱟᱱᱟ, ᱚᱱᱟ ᱫᱚ ᱵᱟᱦᱨᱮ ᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱠᱚᱨᱮ ᱱᱚᱝᱠᱟᱱ ᱟᱹᱭᱟᱹᱛ ᱢᱮᱱᱟᱜᱼᱟ, ᱚᱱᱟ ᱯᱟᱹᱨᱥᱤ ᱫᱚ ᱵᱟᱦᱨᱮ ᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜ ᱠᱟᱱᱟ᱾ ᱦᱤᱱᱫᱤ, ᱤᱝᱞᱤᱥ, ᱞᱮᱴᱤᱱ, ᱜᱨᱤᱠ ᱟᱨ ᱥᱚᱝᱥᱠᱨᱤᱛ ᱮᱢᱟᱱ ᱫᱚ ᱱᱚᱣᱟ ᱯᱟᱹᱨᱥᱤ ᱠᱚ ᱠᱟᱱᱟ᱾ ᱥᱟᱱᱛᱟᱲᱤ ᱨᱮᱦᱚᱸ ᱢᱤᱫ ᱵᱟᱨ ᱚᱱᱠᱟᱱ ᱟᱹᱲᱟᱹ ᱠᱚ ᱢᱮᱱᱟᱜ ᱜᱮᱭᱟ, ᱡᱮᱞᱮᱠᱟ ᱧᱮᱞ ᱠᱷᱚᱱ ᱧᱮᱱᱮᱞ, ᱜᱮᱡ ᱠᱷᱚᱱ ᱜᱮᱜᱮᱡ ᱮᱢᱟᱱ᱾ ᱟᱹᱰᱤ ᱡᱤᱞᱟᱹᱜ ᱛᱚᱸᱜᱮ ᱛᱮᱭᱟᱜ᱾ ᱡᱟᱦᱟᱸ ᱟᱹᱭᱟᱹᱛ ᱨᱮ ᱡᱚᱛᱚᱥ ᱥᱮ ᱥᱟᱹᱜᱟᱹᱭ ᱛᱮᱛᱮᱫ ᱵᱩᱴᱟᱹ ᱨᱮ ᱱᱚᱝᱠᱟ ᱛᱚᱸᱜᱮ ᱠᱟᱛᱮ ᱡᱤᱞᱟᱹᱫᱚᱜᱼᱟ ᱡᱮ ᱚᱱᱟ ᱫᱚ ᱵᱟᱝ ᱧᱮᱞ ᱴᱷᱤᱠᱟᱹᱜᱼᱟ ᱟᱨ ᱵᱟᱝ ᱵᱷᱮᱜᱟᱨᱚᱜᱼᱟ, ᱚᱱᱠᱟᱱᱟᱜ ᱟᱹᱭᱟᱹᱛ ᱫᱚ ᱟᱹᱰᱤ ᱡᱤᱞᱟᱹᱜ ᱛᱚᱸᱜᱮ ᱛᱮᱭᱟᱜ ᱟᱹᱭᱟᱹᱛ ᱠᱚ ᱢᱮᱛᱟᱜᱼᱟ᱾ ᱡᱟᱦᱟᱸ ᱯᱟᱹᱨᱥᱤ ᱨᱮ ᱱᱚᱝᱠᱟ ᱟᱹᱭᱟᱹᱛ ᱟᱨ ᱵᱟᱝ ᱟᱹᱲᱟᱹ ᱠᱚ ᱛᱟᱦᱮᱱᱟ, ᱚᱱᱟ ᱯᱟᱹᱨᱥᱤ ᱫᱚ ᱟᱹᱰᱤ ᱡᱤᱞᱟᱹᱜ ᱛᱚᱸᱜᱮ ᱛᱮᱭᱟᱜ ᱯᱟᱹᱨᱥᱤ ᱠᱚ ᱢᱮᱛᱟᱜᱼᱟ᱾ ᱟᱹᱭᱟᱹᱛ ᱟᱹᱨᱩ᱾ ᱮᱱᱟᱝ ᱨᱮᱵᱚᱱ ᱯᱟᱲᱦᱟᱣ ᱟᱠᱟᱫᱟ, ᱯᱟᱹᱨᱥᱤ ᱫᱚ ᱥᱟᱨᱟ ᱜᱷᱟᱹᱲᱤᱡ ᱜᱮ ᱟᱹᱨᱩ ᱯᱷᱮᱨᱟᱣ ᱠᱟᱱᱟ᱾ ᱯᱟᱹᱨᱥᱤ ᱫᱚ ᱟᱹᱲᱟᱹ ᱟᱹᱭᱟᱹᱛ ᱠᱚᱛᱮ ᱵᱮᱱᱟᱣ ᱟᱠᱟᱱ ᱛᱮ ᱱᱚᱣᱟ ᱠᱚᱨᱮ ᱦᱚᱸ ᱟᱹᱨᱩ ᱯᱷᱮᱨᱟᱣ ᱦᱩᱭᱩᱜᱼᱟ᱾ ᱟᱹᱭᱟᱹᱛ ᱟᱹᱨᱩ ᱨᱮᱭᱟᱜ ᱚᱡᱮ ᱠᱚ᱾ ᱮᱴᱟᱜ ᱯᱟᱹᱨᱥᱤ ᱨᱮᱭᱟᱜ ᱚᱨᱥᱚᱝ ᱛᱮ ᱟᱹᱭᱟᱹᱛ ᱵᱮᱱᱟᱣ ᱨᱮ ᱟᱹᱨᱩ ᱯᱷᱮᱨᱟᱣ ᱦᱤᱡᱩᱜᱼᱟ, ᱢᱮᱱᱠᱷᱟᱱ ᱚᱱᱟ ᱫᱚ ᱩᱱ ᱡᱚᱠᱷᱮᱡ ᱜᱮ ᱦᱩᱭᱩᱜᱼᱟ, ᱡᱟᱦᱟᱸ ᱛᱤᱨᱮ ᱚᱱᱟ ᱯᱟᱹᱨᱥᱤ ᱨᱮᱱ ᱦᱚᱲ ᱠᱚᱣᱟᱜ ᱜᱟᱹᱰᱤ ᱞᱟᱹᱠᱛᱤᱜᱼᱟ, ᱵᱟᱝᱠᱷᱟᱱ ᱚᱱᱟ ᱯᱟᱹᱨᱥᱤ ᱛᱮᱠᱚ ᱚᱞᱚᱜ ᱯᱟᱲᱦᱟᱣᱟ᱾ ᱵᱟᱝᱞᱟ ᱯᱟᱹᱨᱥᱤ ᱨᱮ ᱡᱮ ᱨᱮᱭᱟᱜ ᱟᱨ ᱦᱤᱱᱫᱤ ᱯᱟᱹᱨᱥᱤ ᱨᱮ ᱠᱤ ᱨᱮᱭᱟᱜ ᱵᱮᱵᱷᱟᱨ ᱫᱚ ᱯᱷᱟᱹᱨᱥᱤ ᱯᱟᱹᱨᱥᱤ ᱨᱮᱭᱟᱜ ᱚᱨᱥᱚᱝ ᱛᱮ ᱦᱩᱭ ᱟᱠᱟᱱᱟ᱾ ᱡᱮᱞᱮᱠᱟ, ᱵᱟᱝᱞᱟ ᱨᱮ ᱟᱢᱤ ᱪᱟᱭ ᱡᱮ ᱥᱮ ᱪᱚᱞᱮ ᱡᱟᱠ, ᱦᱤᱱᱫᱤ ᱛᱮ ᱢᱮ ᱪᱟᱦᱛᱟ ᱦᱩᱸ ᱠᱤ ᱣᱚᱦ ᱪᱟᱞᱟ ᱡᱟᱭᱮ, ᱥᱟᱱᱛᱟᱲᱤ ᱨᱮ ᱤᱧᱤᱧ ᱧᱟᱢ ᱠᱟᱱᱟ ᱡᱮ ᱩᱱᱤ ᱥᱮᱱ ᱡᱚᱝ ᱢᱟ᱾ ᱚᱠᱟ ᱚᱠᱟ ᱟᱹᱭᱟᱹᱛ ᱠᱚᱨᱮ ᱪᱚᱝ ᱤᱝᱨᱮᱡᱤ ᱨᱮᱭᱟᱜ ᱦᱚᱸ ᱚᱨᱥᱚᱝ ᱢᱮᱱᱟᱜ ᱟᱠᱟᱫᱟ, ᱡᱮᱞᱮᱠᱟ, ᱩᱱᱤ ᱦᱚᱲ ᱡᱟᱦᱟᱸᱭ ᱦᱚᱞᱟᱭ ᱦᱮᱡ ᱞᱮᱱᱟ, ᱠᱩᱢᱵᱽᱲᱩ ᱜᱮᱭᱟᱭ᱾ ᱱᱚᱰᱮ ᱩᱱᱤ ᱦᱚᱲ ᱫᱚ ᱤᱝᱨᱮᱡᱤ ᱨᱮᱭᱟᱜ ᱫᱟ ᱛᱮ ᱚᱨᱥᱚᱝ ᱟᱠᱟᱱᱟ᱾ ᱚᱱᱟ ᱫᱚ ᱱᱚᱝᱠᱟ, "The man who had come yesterday was a thief." ᱟᱥᱚᱞ ᱟᱹᱭᱟᱹᱛ ᱫᱚ ᱱᱚᱝᱠᱟ ᱠᱟᱱᱟ, ᱦᱚᱞᱟᱭ ᱦᱮᱡ ᱞᱮᱱ ᱦᱚᱲ ᱫᱚᱭ ᱠᱩᱢᱵᱽᱲᱩ ᱜᱮᱭᱟ᱾ ᱵᱟᱹᱲᱛᱤ ᱟᱹᱲᱟᱹ ᱨᱮᱭᱟᱜ ᱵᱮᱵᱷᱟᱨ᱾ ᱯᱩᱥᱴᱟᱹᱣ ᱟᱨ ᱠᱮᱴᱮᱡ ᱥᱟᱺᱦᱤᱡ ᱨᱚᱲ ᱞᱟᱹᱜᱤᱫ ᱵᱟᱹᱲᱛᱤ ᱟᱹᱲᱟᱹ ᱠᱚ ᱵᱮᱵᱷᱟᱨᱟ, ᱡᱮᱞᱮᱠᱟ, ᱫᱟᱭᱟ ᱠᱟᱛᱮ ᱜᱟᱯᱟᱢ ᱦᱤᱡᱩᱜ ᱜᱮᱭᱟ᱾ ᱱᱚᱣᱟ ᱟᱹᱭᱟᱹᱛ ᱢᱩᱪᱟᱹᱫ ᱨᱮ ᱜᱮᱭᱟ ᱢᱮᱱᱮᱫ ᱠᱟᱛᱷᱟᱴᱟᱜ ᱠᱮᱴᱮᱡ ᱧᱚᱜ ᱞᱟᱹᱭ ᱮᱱᱟ, ᱚᱱᱟᱛᱮ ᱫᱟᱭᱟ ᱠᱟᱛᱮ ᱵᱟᱝ ᱢᱮᱱᱚᱜ ᱨᱮᱦᱚᱸ ᱜᱟᱱᱚᱜᱼᱟ᱾ ᱚᱱᱠᱟᱜᱮ ᱤᱝᱨᱮᱡᱤ ᱨᱮ "He is returning back", ᱱᱚᱰᱮ ᱵᱮᱠ ᱫᱚ ᱵᱟᱝ ᱢᱮᱱ ᱨᱮᱦᱚᱸ ᱜᱟᱱᱚᱜᱼᱟ, ᱪᱮᱫᱟᱜ ᱥᱮ ᱨᱤᱴᱟᱨᱱ ᱨᱮᱜᱮ ᱚᱱᱟ ᱦᱚᱸ ᱵᱩᱡᱷᱟᱹᱣ ᱧᱟᱢᱚᱜ ᱠᱟᱱᱟ᱾ ᱱᱟᱣᱟᱱ᱾ ᱱᱟᱣᱟ ᱧᱚᱜ ᱢᱮᱱ ᱞᱟᱹᱜᱤᱫ ᱦᱚᱲ ᱱᱟᱣᱟ ᱱᱟᱣᱟ ᱵᱮᱵᱷᱟᱨ ᱠᱚ ᱮᱦᱚᱵᱟ, ᱡᱮᱞᱮᱠᱟ, ᱢᱚᱴᱷᱮ 5 ᱴᱟᱠᱟ ᱥᱚᱢᱟᱱ 5 ᱴᱟᱠᱟ ᱢᱚᱴᱷᱮ, ᱦᱤᱡᱩᱜ ᱢᱮᱥᱮ ᱫᱮᱞᱟ ᱥᱚᱢᱟᱱ ᱫᱮᱞᱟ ᱥᱮ ᱦᱤᱡᱩᱜ ᱢᱮ᱾ ᱢᱮᱛᱟᱜ ᱢᱮ, ᱡᱟᱦᱟᱸ ᱟᱹᱭᱟᱹᱛ ᱠᱚ ᱪᱚᱞ ᱢᱮᱱᱟᱜᱼᱟ, ᱚᱱᱟ ᱠᱷᱚᱱ ᱱᱟᱥᱮ ᱵᱷᱤᱱᱟᱹ ᱱᱟᱣᱟ ᱧᱚᱜ᱾ ᱨᱚᱨᱚᱲ ᱦᱚᱲᱟᱜ ᱢᱚᱱᱮ ᱦᱟᱞᱟᱠ᱾ ᱡᱟᱦᱟᱸᱭ ᱦᱚᱲᱮ ᱨᱚᱲ ᱠᱟᱱᱟ, ᱩᱱᱤ ᱦᱚᱲ ᱚᱠᱟ ᱦᱟᱞᱟᱠ ᱨᱮ ᱢᱮᱱᱟᱭᱟ? ᱢᱮᱛᱟᱜ ᱢᱮ, ᱨᱟᱹᱥᱠᱟᱹ ᱨᱮ ᱢᱮᱱᱟᱭᱟ, ᱨᱟᱹᱜᱤ ᱟᱠᱟᱱᱟᱭ, ᱟᱹᱲᱤᱥ, ᱦᱟᱦᱟᱲᱟᱜ ᱠᱟᱱᱟᱭ, ᱮᱢᱟᱱ ᱠᱚ᱾ ᱡᱮᱞᱮᱠᱟ, ᱥᱮᱱᱚᱜ ᱠᱟᱱᱟᱭ, ᱥᱮᱱᱚᱜᱚᱜ ᱠᱟᱱᱟᱭ ᱠᱷᱚᱱ ᱥᱮᱱᱚᱜ ᱠᱟᱱᱟᱭ᱾ ᱠᱷᱟᱴᱚ᱾ ᱠᱷᱟᱴᱚ ᱛᱮᱦᱚᱸ ᱟᱹᱭᱟᱹᱛ ᱜᱟᱵᱟᱱ ᱨᱮ ᱟᱹᱨᱩ ᱯᱷᱮᱨᱟᱣ ᱦᱤᱡᱩᱜᱼᱟ᱾ ᱱᱚᱣᱟ ᱫᱚ ᱜᱟᱞᱢᱟᱨᱟᱣ ᱠᱚᱨᱮ ᱵᱟᱹᱲᱛᱤ ᱵᱮᱵᱷᱟᱨᱚᱜᱼᱟ᱾ ᱡᱮᱞᱮᱠᱟ, ᱠᱩᱠᱞᱤ, ᱡᱚᱢ ᱠᱮᱫᱟᱢ? ᱛᱮᱞᱟ, ᱡᱚᱢ᱾ ᱡᱚᱢ ᱠᱤᱫᱟᱹᱧ ᱫᱚ ᱵᱟᱝ ᱞᱟᱹᱭ ᱞᱮᱱᱟ᱾ ᱚᱱᱠᱟᱜᱮ ᱠᱩᱠᱞᱤ, ᱚᱠᱟᱨᱮ? ᱚᱠᱟᱛᱮᱢ ᱥᱮᱱᱚᱜ ᱠᱟᱱᱟ ᱫᱚ ᱵᱟᱝ ᱞᱟᱹᱭ ᱞᱮᱱᱟ᱾ ᱱᱚᱝᱠᱟ ᱯᱩᱨᱟᱹ ᱟᱹᱭᱟᱹᱛ ᱵᱟᱝ ᱢᱮᱱ ᱠᱟᱛᱮ ᱢᱤᱫᱴᱟᱝ ᱟᱹᱲᱟᱹ ᱛᱮᱜᱮ ᱟᱹᱭᱟᱹᱛ ᱵᱮᱱᱟᱜ ᱠᱟᱱᱟ᱾ ᱟᱹᱲᱟᱹ ᱫᱚᱵᱚᱲ᱾ ᱱᱚᱣᱟ ᱫᱚ ᱠᱮᱴᱮᱡ ᱨᱚᱲ ᱞᱟᱹᱜᱤᱫ ᱠᱚ ᱨᱚᱲᱟ, ᱡᱮᱞᱮᱠᱟ, ᱥᱮᱱᱚᱜ ᱜᱤᱭᱟᱹᱧ᱾ ᱱᱚᱣᱟ ᱠᱟᱛᱷᱟ ᱟᱨᱦᱚᱸ ᱥᱮᱱ ᱫᱚᱧ ᱥᱮᱱᱚᱜ ᱜᱮᱭᱟ ᱦᱚᱸᱠᱚ ᱨᱚᱲᱟ᱾ ᱱᱚᱰᱮ ᱥᱮᱱ ᱟᱹᱲᱟᱹ ᱫᱚᱦᱲᱟ ᱵᱮᱵᱷᱟᱨ ᱟᱠᱟᱱᱟ᱾ ᱢᱟᱹᱱ ᱩᱫᱩᱜ᱾ ᱥᱟᱱᱛᱟᱲᱤ ᱯᱟᱹᱨᱥᱤ ᱨᱮᱫᱚ ᱟᱹᱵᱤᱱ, ᱛᱤᱠᱤᱱ, ᱫᱚ ᱵᱟᱨ ᱦᱚᱲ ᱨᱮᱠᱚ ᱢᱮᱱᱟ᱾ ᱢᱮᱱᱠᱷᱟᱱ ᱚᱠᱟ ᱚᱠᱟ ᱴᱚᱴᱷᱟ ᱠᱚᱨᱮ ᱪᱚᱝ ᱢᱟᱹᱱ ᱩᱫᱩᱜ ᱞᱟᱹᱜᱤᱫ ᱦᱚᱸ ᱟᱹᱵᱤᱱ ᱛᱤᱠᱤᱱ ᱨᱮᱭᱟᱜ ᱪᱚᱞ ᱮᱦᱚᱵ ᱟᱠᱟᱱᱟ᱾ ᱱᱚᱣᱟ ᱛᱮᱦᱚᱸ ᱟᱹᱭᱟᱹᱛ ᱟᱹᱨᱩ ᱯᱷᱮᱨᱟᱜᱼᱟ᱾ ᱩᱢᱩᱞ ᱯᱟᱸᱡᱟ ᱥᱟᱱᱟ᱾ ᱟᱹᱰᱤ ᱦᱚᱲ ᱫᱚ ᱮᱴᱟᱜ ᱯᱟᱹᱨᱥᱤ ᱞᱮᱠᱟ ᱟᱠᱚᱣᱟᱜ ᱯᱟᱹᱨᱥᱤ ᱛᱮᱦᱚᱸ ᱨᱚᱲ ᱥᱟᱱᱟ ᱠᱚᱣᱟ᱾ ᱡᱮᱞᱮᱠᱟ ᱤᱝᱨᱮᱡᱤ ᱨᱮᱭᱟᱜ ᱩᱢᱩᱞ ᱯᱟᱸᱡᱟ ᱠᱟᱛᱮ ᱱᱚᱝᱠᱟ ᱠᱚ ᱨᱚᱲᱟ, "ᱥᱮᱱᱚᱜ ᱠᱟᱹᱱᱟᱹᱧ", ᱠᱚᱪᱮᱭ ᱢᱮᱱᱟ᱾ "ᱵᱟᱹᱧ ᱥᱮᱱ ᱫᱟᱲᱮᱭᱟᱜᱼᱟ", ᱠᱩᱢᱵᱽᱲᱩᱭ ᱢᱟᱱᱟ ᱠᱮᱫᱮᱭᱟ᱾ ᱨᱟᱦᱟ᱾ ᱨᱚᱨᱚᱲ ᱦᱚᱲ ᱛᱤᱱᱟᱹᱜ ᱫᱩᱞᱟᱹᱲ ᱛᱮᱭ ᱨᱚᱲ ᱥᱮ ᱨᱟᱹᱜᱤ ᱛᱮ, ᱚᱱᱟ ᱫᱚ ᱩᱱᱤᱭᱟᱜ ᱨᱟᱦᱟ ᱨᱮᱜᱮ ᱵᱩᱡᱷᱟᱹᱣ ᱧᱟᱢᱚᱜᱼᱟ᱾ ᱢᱤᱫᱴᱟᱝ ᱠᱟᱛᱷᱟ ᱜᱮ ᱵᱷᱮᱜᱟᱨ ᱨᱟᱦᱟ ᱛᱮ ᱨᱚᱲ ᱨᱮᱦᱚᱸ ᱟᱹᱭᱟᱹᱛ ᱟᱹᱨᱩ ᱯᱷᱮᱨᱟᱣᱚᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾